ᱟᱨ ᱢᱤᱫᱴᱮᱱ ᱯᱷᱳᱱ ᱥᱮ᱾ ᱫᱚᱨᱠᱟᱨ ᱚᱱᱟ ᱟᱯᱮᱭᱟᱜ ᱡᱤᱱᱤᱥ ᱟᱯᱮ ᱜᱮᱯᱮ ᱵᱟᱲᱟᱭᱟ, ᱟᱞᱮ ᱫᱚᱞᱮ ᱵᱟᱲᱟᱭᱟ᱾ ᱛᱚᱵᱮ ᱫᱚ ᱱᱚᱣᱟ ᱦᱚᱸ ᱵᱟᱝ ᱦᱩᱭᱩᱜᱼᱟ᱾ ᱦᱟᱯᱮ ᱟᱨᱦᱚᱸᱧ ᱵᱮᱱᱟᱣ ᱞᱮᱜᱮ᱾ 5000 ᱴᱟᱠᱟᱧ ᱮᱢᱟᱢᱟ᱾ ᱤᱧ ᱢᱟ ᱦᱟᱹᱱᱤ ᱠᱚᱭ ᱢᱮ ᱞᱟᱹᱜᱤᱫ᱾ ᱥᱮ ᱵᱩᱰᱷᱤ ᱡᱚᱛᱚᱣᱟᱜ ᱞᱟᱹᱭ ᱪᱟᱵᱟ ᱦᱚᱴᱚᱣᱟᱜ ᱫᱤᱧ ᱫᱚ ᱩᱱᱤ ᱫᱚ᱾ ᱠᱷᱟᱨᱟᱯ ᱜᱮᱭᱟ᱾ ᱤᱧ ᱜᱮ ᱞᱟᱹᱭᱟᱹᱧᱟ, ᱢᱤᱛᱟᱹᱧᱟᱭ ᱫᱮ ᱯᱩᱭᱥᱟᱹ ᱤᱢᱟᱹᱧ ᱢᱮ᱾ ᱦᱮᱸ, ᱩᱫᱷᱟᱹᱨ ᱵᱟᱲᱟ ᱠᱟᱛᱮᱧ ᱮᱢᱟ ᱫᱮᱭᱟ, ᱵᱮᱝᱠᱤᱧ ᱪᱟᱞᱟᱜ ᱫᱚ, ᱯᱟᱥᱵᱩᱭ ᱨᱮ ᱯᱩᱭᱥᱟᱹ ᱧᱮᱞ ᱫᱚ ᱵᱟᱝ ᱦᱮᱡ ᱟᱠᱟᱱᱟ᱾ ᱵᱷᱟᱹᱜᱤ ᱫᱚ ᱤᱧᱟᱹᱜ ᱯᱩᱭᱥᱟᱹ ᱛᱟᱦᱮᱸ ᱞᱮᱱᱟ, ᱚᱱᱟᱧ ᱩᱴᱷᱟᱹᱣ ᱠᱮᱫ ᱛᱤᱧ ᱦᱟᱞᱟ ᱠᱟᱜ ᱠᱚᱣᱟ᱾ ᱵᱟᱝ ᱵᱩᱡᱷᱟᱹᱣ ᱨᱮᱦᱚᱸ ᱤᱧ ᱫᱚ ᱱᱟᱜ ᱪᱮᱫ ᱡᱚᱜ ᱠᱟᱱᱟ, ᱟᱢ ᱜᱮ ᱫᱤᱱᱮᱢ ᱠᱟᱹᱢᱤ ᱠᱟᱱᱟ, ᱫᱚᱠᱟᱱᱚᱜ ᱠᱟᱱᱟ, ᱪᱮᱫ ᱠᱚᱧ ᱠᱟᱹᱢᱤ ᱠᱟᱱ? ᱟᱨ ᱪᱚᱰᱨᱟᱭ ᱯᱮ᱾ ᱨᱟᱹᱥᱠᱟᱹ ᱛᱮ ᱵᱟᱹᱵᱩ᱾ ᱟᱨ ᱚᱲᱟᱜ ᱱᱤᱛᱚᱜ ᱞᱤᱧ ᱯᱩᱨᱟᱹᱣ ᱞᱟᱹᱜᱤᱫ ᱫᱚ, ᱟᱞᱚᱢ ᱟᱥᱚᱜᱼᱟ ᱟᱢ᱾ ᱛᱤᱱᱟᱹᱜ ᱫᱤᱱ ᱪᱚᱢ ᱞᱟᱹᱴ ᱞᱤᱧ? ᱨᱟᱹᱥᱠᱟᱹ ᱛᱮ ᱦᱮᱡ ᱟᱠᱟᱱᱟ, ᱤᱨ ᱟᱹᱜᱩ ᱠᱟᱱᱟ, ᱵᱟᱨᱦᱮ ᱠᱷᱚᱱ ᱫᱟᱜ ᱟᱛᱮ ᱠᱚ ᱦᱤᱡᱩᱜ ᱠᱟᱱᱟᱭ᱾ ᱧᱩᱛᱩᱢᱮᱢ ᱠᱷᱚᱡᱚᱜᱚᱜ ᱠᱟᱱᱟ᱾ ᱟᱢᱟᱜ ᱫᱟᱹᱲ ᱥᱟᱱᱟᱭᱮ ᱠᱟᱱ᱾ ᱧᱮᱞ ᱦᱩᱭᱩᱜᱼᱟ ᱦᱟᱯᱮ ᱮᱱᱛᱮ᱾ ᱟᱯᱮ ᱦᱮᱸ᱾ ᱵᱟᱭᱤᱴ ᱫᱟ᱾ ᱢᱟᱥᱮ᱾ ᱟᱢ ᱜᱮ ᱢᱟᱢ᱾ ᱚ, ᱠᱚᱢᱮᱢ ᱟᱸᱡᱚᱢ ᱜᱚᱫ ᱞᱤᱧᱟ᱾ ᱱᱤᱛᱚᱜ ᱫᱚᱧ ᱯᱟᱹᱛᱭᱟᱹᱜ ᱢᱮ᱾ ᱚᱱᱛᱮ ᱥᱟᱵ ᱢᱮ᱾ ᱪᱟᱹᱱᱰᱤ ᱥᱚᱠᱛᱚ ᱵᱟᱢ ᱤᱫᱤ ᱜᱚᱫ ᱞᱤᱧᱟ᱾ ᱦᱩᱭᱩᱜ ᱠᱷᱟᱱ ᱚᱱᱠᱟ ᱥᱟᱵ ᱢᱮᱥᱮ᱾ ᱤᱱᱠᱟᱹ ᱨᱮᱦᱚᱸ ᱟᱢ ᱥᱟᱵ ᱞᱮᱠᱷᱟᱱ ᱵᱟᱝ ᱜᱟᱱᱚᱜᱼᱟ᱾ ᱱᱚᱜᱼᱚᱭ ᱡᱮ ᱚᱱᱛᱮ ᱨᱮ ᱢᱚᱥᱞᱟ ᱠᱚ ᱨᱮᱰᱤ ᱟᱠᱚ ᱥᱮ ᱢᱟᱢᱟ ᱛᱟᱠᱚ? ᱥᱟᱵ, ᱥᱟᱵ, ᱚᱸᱰᱮ, ᱱᱚᱰᱮ᱾ ᱟᱨ ᱥᱟᱵ ᱩᱨᱤᱡ ᱮᱢ᱾ ᱪᱮᱫ ᱞᱮᱠᱟᱢ ᱥᱟᱵᱮ ᱠᱷᱟᱱ ᱟᱫᱚ? ᱟᱵᱚ ᱵᱚᱸᱜᱟᱭᱟ ᱦᱚᱸ ᱥᱟᱵ ᱟᱠᱚ᱾ ᱵᱟᱢ ᱛᱟᱦᱮᱱ ᱠᱷᱟᱱ ᱤᱧ ᱫᱚ ᱵᱟᱹᱧ ᱪᱟᱞᱟᱜᱼᱟ᱾ ᱚᱱᱟ ᱟᱹᱲᱤᱥ ᱛᱟᱦᱮᱸ ᱠᱟᱱ ᱛᱟᱭ ᱜᱮᱭᱟ᱾ ᱞᱟᱹᱭ ᱠᱮᱭᱟ 10 ᱫᱤᱱ᱾ ᱟᱢᱮᱢ ᱞᱟᱹᱭ ᱠᱮᱭᱟ ᱢᱤᱫ ᱩᱱᱤ ᱦᱟᱲᱟᱢ ᱡᱚᱦᱚᱜ ᱦᱚᱸᱛᱚ ᱞᱮ ᱦᱮᱡ ᱞᱮᱱᱟ᱾ ᱚᱱᱠᱟ ᱜᱮ ᱟᱹᱭᱩᱵ᱾ ᱟᱫᱚ ᱟᱹᱭᱩᱵ, ᱟᱹᱭᱩᱵ᱾ ᱵᱚᱠᱚᱢ ᱦᱚᱸ ᱵᱟᱭ ᱛᱟᱦᱮᱸ᱾ ᱞᱟᱛᱟᱨ ᱥᱮᱫ ᱠᱚ ᱵᱚᱸᱜᱟᱭᱟ ᱥᱮ ᱢᱟᱢᱟ? ᱦᱟᱯᱲᱟᱢ ᱠᱚ ᱟᱨ ᱦᱟᱹᱱᱤ᱾ ᱵᱟᱱᱟ ᱦᱚᱲ ᱨᱚᱜᱽᱲᱟ ᱠᱤᱱ ᱢᱮ᱾ ᱭᱟ, ᱢᱤᱫᱴᱮᱱ ᱯᱷᱩ ᱥᱟᱵ ᱢᱮ᱾ ᱚᱱᱟᱛᱮ ᱢᱮᱱᱟᱜ ᱜᱤᱫᱽᱨᱟᱹ ᱦᱮᱡ ᱮᱱᱟ᱾ ᱥᱮᱬᱟ ᱟᱠᱟᱱ ᱟᱨᱦᱚᱸ ᱜᱤᱫᱽᱨᱟᱹ ᱴᱷᱮᱱ ᱞᱟᱹᱭ᱾ ᱵᱟᱹᱦᱩ ᱛᱟᱠᱚ ᱦᱚᱸ ᱱᱚᱰᱮ ᱜᱮ ᱢᱮᱱᱟᱜ ᱠᱚᱫᱚ᱾ ᱚᱠᱚᱭ ᱟᱹᱜᱩ ᱠᱟᱫᱟ ᱩᱱᱤ ᱜᱚᱜᱚᱭ ᱮᱢᱟᱭᱟ᱾ ᱱᱚᱰᱮ ᱴᱟᱣᱟᱨ ᱵᱟᱭ ᱧᱟᱢᱟ, ᱪᱮᱫ ᱞᱮᱠᱟᱨᱮ ᱱᱚᱰᱮ ᱧᱟᱢ ᱟᱠᱟᱫ? ᱦᱟᱴ ᱱᱚᱰᱮ ᱵᱟᱭ ᱧᱟᱢᱟ ᱮᱭᱟᱨᱴᱮᱞ᱾ ᱱᱤᱭᱟᱹ ᱫᱷᱟᱣ ᱜᱮ ᱧᱟᱢ ᱟᱠᱟᱫ, ᱢᱟᱲᱟᱝ ᱫᱷᱟᱣ ᱞᱮ ᱦᱤᱡᱩᱜᱼᱟ, ᱵᱟᱭ ᱧᱟᱢᱟ᱾ ᱵᱟᱝ ᱞᱟᱜᱟᱜ, ᱯᱷᱳᱱ ᱦᱚᱸ ᱵᱟᱝ᱾ ᱟᱭᱳ ᱵᱩᱲᱦᱤ᱾ ᱱᱤᱛ ᱠᱚ ᱟᱹᱜᱩ ᱟᱠᱟᱫᱮ ᱫᱚ ᱚᱠᱚᱭ ᱩᱱᱤ? ᱩᱱᱤ ᱦᱚᱸ᱾ ᱟᱭᱳ ᱵᱩᱲᱦᱤ ᱧᱩᱛᱩᱢ ᱛᱮ᱾ ᱵᱟᱹᱧ ᱪᱟᱞᱟᱣ ᱠᱟᱱᱟ ᱚᱱᱛᱮ ᱦᱚᱸ᱾ 2ᱴᱟ 3ᱴᱟ ᱮᱱᱟ ᱱᱚᱰᱮ ᱞᱮ ᱥᱮᱴᱮᱨ ᱟᱠᱟᱱᱟ᱾ ᱟᱫᱚ ᱠᱷᱟᱹᱞᱤ ᱦᱮᱡ ᱛᱚᱨᱟ ᱟᱢ ᱫᱚ ᱦᱟᱸᱰᱮ ᱱᱟᱰᱮ ᱜᱷᱩᱨ ᱵᱟᱲᱟᱜᱼᱟ᱾ ᱪᱟᱞᱟᱣ ᱦᱤᱡᱩᱜ ᱢᱮ ᱛᱚ ᱚᱲᱟᱜ᱾ ᱱᱟᱭ ᱜᱮ ᱱᱟᱯᱟᱭ ᱜᱮ ᱛᱚᱵᱮ ᱜᱚᱸᱥᱟᱭ, ᱛᱮᱦᱮᱧ ᱠᱷᱚᱱᱟᱜ ᱫᱚ ᱟᱫᱚ ᱱᱟᱯᱟᱭ ᱜᱮ ᱚᱱᱠᱟ ᱡᱟᱦᱟᱸ ᱛᱤᱥ ᱦᱤᱨᱤ ᱠᱚᱠᱚ ᱪᱟᱞᱟᱜᱼᱟ, ᱞᱟᱡ ᱦᱟᱹᱥᱩ ᱵᱚᱦᱚᱜ ᱦᱟᱹᱥᱩ ᱠᱚ ᱪᱮᱫ ᱦᱚᱸ ᱟᱞᱚ ᱦᱩᱭᱩᱜ᱾ ᱟᱨ ᱢᱤᱫᱴᱮᱡ ᱯᱷᱩᱲᱩᱜ᱾ ᱚᱱᱟ ᱫᱚ ᱧᱩᱢ ᱧᱟᱢ ᱵᱟᱝ᱾ ᱦᱳᱭ, ᱤᱱᱟᱹ ᱯᱮ ᱯᱷᱩᱲᱩᱜ ᱠᱷᱟᱱ ᱜᱮ᱾ ᱧᱩᱢ ᱧᱟᱢ ᱵᱟᱝ, ᱧᱩᱢ ᱧᱟᱢ ᱵᱟᱝ᱾ ᱩᱱᱠᱩ ᱫᱚ ᱱᱚᱣᱟ ᱫᱚ ᱵᱟᱵᱚᱱ ᱧᱩᱢ ᱧᱟᱢᱟ᱾ ᱟᱨ ᱢᱤᱫᱴᱮᱱ ᱚᱠᱚᱭ ᱵᱟᱝ ᱧᱩᱢᱟ? ᱦᱟᱸᱰᱮ ᱠᱷᱚᱱ ᱱᱟᱰᱮ᱾ ᱵᱟᱭ ᱫᱚᱨᱠᱟᱨ ᱠᱟᱱᱟ᱾ ᱵᱟᱝ, ᱟᱵᱚ ᱵᱚᱱ ᱫᱚᱨᱠᱟᱨ ᱧᱚᱜ ᱠᱟᱱᱟ, ᱚᱱᱟ ᱵᱷᱤᱛ ᱨᱮ ᱢᱮᱱᱟᱜ ᱛᱟᱵᱚᱱᱟ᱾ ᱢᱮᱱᱟᱜ ᱛᱟᱵᱚᱱᱟ᱾ ᱢᱟᱥᱮ ᱵᱚᱸᱜᱟ᱾ ᱢᱟ ᱛᱟᱞᱟ ᱚᱲᱟᱜ ᱥᱩᱫᱽ ᱨᱮ ᱠᱚᱨᱮ ᱜᱮᱢ ᱛᱟᱦᱮᱸ ᱠᱚᱜ, ᱡᱟᱯᱟᱜ ᱠᱚᱢ ᱡᱮᱨᱮᱲ ᱠᱚᱜ ᱛᱚᱵᱮ᱾ ᱚᱸᱰᱮ ᱜᱮ ᱫᱚᱦᱚᱭ ᱢᱮ᱾ ᱱᱚᱣᱟ ᱯᱟᱱᱛᱮ ᱡᱚᱦᱟᱨ ᱢᱮ᱾ ᱡᱚᱦᱟᱨ ᱵᱚᱸᱜᱟ ᱛᱮ ᱫᱟᱜ ᱡᱚᱦᱟᱨ ᱢᱮ᱾ ᱢᱮᱱ ᱨᱮᱦᱚᱸ ᱚᱱᱠᱟ ᱜᱮᱢ ᱠᱩᱞᱮ ᱢᱮᱱᱟ, ᱵᱟᱭ ᱫᱟᱜ ᱢᱮᱱᱟ ᱢᱤᱫ ᱫᱷᱟᱣ ᱱᱚᱝᱠᱟ ᱛᱮ ᱯᱮ ᱫᱷᱟᱣ ᱟᱧᱪᱟ ᱟᱹᱪᱩᱨ ᱜᱚᱫ ᱠᱟᱜ ᱢᱮ᱾ ᱫᱤᱠᱩ ᱵᱟᱹᱦᱩ ᱵᱨᱟᱢ᱾ ᱯᱮ ᱫᱷᱟᱣ ᱛᱮ ᱟᱹᱪᱩᱨ, ᱫᱟᱜ ᱵᱟᱝ ᱛᱟᱦᱮᱱ ᱨᱮᱦᱚᱸ᱾ ᱚᱱᱟ ᱵᱩᱰᱷᱤ ᱟᱹᱲᱤᱥᱚᱜ ᱢᱟ᱾ ᱪᱮᱫ ᱮ ᱟᱹᱲᱤᱥᱚᱜᱼᱟ? ᱨᱟᱹᱥᱠᱟᱹ ᱛᱮ ᱦᱮᱡ ᱟᱠᱟᱱᱟ᱾ ᱟᱞᱚᱢ ᱟᱹᱲᱤᱥ ᱵᱟᱲᱟᱜᱼᱟ᱾ ᱮ ᱵᱟᱹᱵᱩ, ᱱᱚᱣᱟ ᱠᱟᱹᱢᱤ ᱡᱚᱦᱚᱜ ᱫᱚ ᱡᱷᱚᱛᱚ ᱦᱚᱲ ᱜᱮ ᱦᱤᱲᱤᱧ ᱦᱤᱯᱤᱲᱤᱧ ᱫᱚ ᱛᱟᱦᱮᱱ ᱜᱮᱭᱟ, ᱞᱟᱹᱯᱟᱹᱭ ᱛᱩᱯᱩᱫ ᱦᱚᱸ ᱢᱮᱱᱟᱜ ᱜᱮᱭᱟ᱾ ᱡᱟᱦᱟᱸ ᱠᱮᱫ ᱜᱮᱯᱮ ᱚᱱᱟ ᱫᱚ ᱟᱞᱮ ᱫᱚ ᱵᱟᱝ, ᱵᱟᱝ ᱮᱢᱟ ᱯᱮᱭᱟ᱾ ᱵᱟᱝᱟ᱾ ᱟᱯᱮ ᱜᱮ ᱚᱱᱟ ᱫᱚ ᱟᱯᱮ ᱜᱮ ᱡᱟᱦᱟᱸ ᱠᱟᱹᱦᱱᱤ ᱫᱩᱵᱟᱹᱭ ᱠᱚ ᱟᱢ ᱠᱚ, ᱟᱯᱮ ᱯᱮ ᱦᱚᱲ ᱜᱮ᱾ ᱮᱠᱟᱞᱮ᱾ ᱪᱟᱣᱞᱮ ᱠᱚᱢ ᱧᱚᱜ ᱢᱟᱢᱟ ᱛᱟᱠᱚ ᱤᱭᱟᱹ ᱠᱚᱢ ᱥᱮ ᱰᱷᱮᱨ ᱧᱚᱜ? ᱛᱤᱱᱟᱹᱜ ᱠᱚ ᱡᱚᱢ ᱫᱟ ᱤᱱᱟᱹ? 10 ᱥᱮᱨ ᱜᱟᱱ᱾ ᱱᱚᱛᱮ ᱡᱚᱢᱟ 10 ᱥᱮᱨ ᱜᱟᱱ᱾ ᱟᱞᱮ ᱫᱚ ᱵᱟᱹᱱᱩᱜ ᱠᱚᱣᱟ ᱛᱚ᱾ ᱥᱟᱢᱵᱟᱣ ᱩᱛᱟᱹᱨ ᱯᱮ᱾